ᱪᱮᱫ ᱞᱮᱠᱟ ᱢᱮᱱᱟᱜ ᱯᱮᱭᱟ ᱜᱟᱛᱮ ᱠᱚ? ᱛᱮᱦᱮᱧ ᱫᱚ ᱯᱷᱟᱭᱱᱟᱞᱤ ᱠᱳᱵᱷᱮᱠᱥᱤᱱ ᱨᱮᱭᱟᱜ ᱥᱮᱠᱮᱱᱰ ᱰᱳᱡᱽ ᱦᱟᱛᱟᱣ ᱞᱟᱹᱜᱤᱫ ᱤᱧ ᱪᱟᱞᱟᱜ ᱠᱟᱱᱟ᱾ ᱦᱟᱛᱟᱣ ᱠᱟᱛᱮᱧ ᱞᱟᱹᱭ ᱟᱯᱮ ᱠᱟᱱᱟ ᱠᱤ ᱥᱮᱠᱮᱱᱰ ᱰᱳᱡᱽ ᱦᱚᱸ ᱪᱮᱫ ᱞᱮᱠᱟ ᱵᱩᱡᱷᱟᱹᱜᱼᱟ ᱦᱟᱛᱟᱣ ᱠᱟᱛᱮ᱾ ᱢᱟ ᱛᱚᱵᱮ ᱵᱷᱤᱰᱤᱭᱳ ᱞᱟᱦᱟ ᱥᱮᱫ ᱟᱨᱚᱧ ᱩᱫᱩᱜ ᱟᱯᱮᱭᱟ᱾ ᱱᱚᱜᱼᱚᱭ ᱱᱚᱰᱮ ᱠᱚ ᱥᱩᱭ ᱠᱚ ᱮᱢᱟᱣ ᱠᱟᱱᱟ, ᱥᱟᱱᱟᱢ ᱥᱩᱭ ᱦᱟᱛᱟᱣ ᱦᱟᱛᱟᱣ ᱛᱮᱠᱚ ᱚᱰᱚᱝᱚᱜ ᱠᱟᱱᱟ, ᱧᱮᱞᱮᱫ ᱠᱚᱣᱟ ᱯᱮ ᱦᱟᱲᱟᱢ ᱦᱟᱲᱟᱢ ᱦᱚᱲ ᱠᱚ᱾ ᱤᱧᱟᱹᱜ ᱦᱚᱸ ᱛᱮᱦᱮᱧ ᱥᱩᱭ ᱦᱟᱛᱟᱣ ᱨᱮᱭᱟᱜ ᱠᱟᱱ ᱛᱤᱧ ᱜᱮᱭᱟ, ᱚᱱᱟ ᱞᱟᱹᱜᱤᱫ ᱤᱧ ᱦᱮᱡ ᱟᱠᱟᱱᱟ᱾ ᱱᱚᱜᱼᱚᱭ ᱱᱚᱢᱵᱚᱨ ᱤᱧᱟᱹᱜ ᱢᱮᱱᱟᱜ ᱛᱤᱧᱟᱹ ᱱᱚᱰᱮ ᱞᱟᱜᱟᱣ ᱟᱠᱟᱱ ᱛᱤᱧᱟᱹ ᱦᱟᱸᱜ᱾ ᱦᱟᱹᱱᱤ ᱥᱩᱭ, ᱩᱱᱤ ᱫᱚ ᱦᱚᱥᱯᱤᱴᱟᱞ ᱨᱮᱱ ᱠᱟᱱᱟ᱾ ᱥᱤᱥᱴᱟᱨ ᱥᱩᱭ ᱦᱚᱸ ᱵᱚᱦᱩᱛ ᱢᱚᱡᱟᱭ ᱵᱩᱡᱷᱟᱹᱣ ᱮᱫᱟ, ᱜᱚᱲᱚᱢ ᱵᱟᱭ ᱠᱩᱞᱤᱧ ᱠᱟᱱᱟ ᱪᱮᱫ ᱤᱧ ᱵᱷᱤᱰᱤᱭᱳᱭᱮᱫᱟ᱾ ᱛᱚ ᱞᱟᱹᱭ ᱠᱟᱫᱟᱹᱧ ᱵᱷᱤᱰᱤᱭᱳᱭᱮᱫᱟᱹᱧ, ᱩᱫᱩᱜ ᱟᱯᱮᱭᱟᱹᱧ᱾ ᱟᱨ ᱱᱚᱜᱼᱚᱭ ᱞᱟᱝ ᱦᱟᱹᱱᱤ ᱥᱟᱹᱦᱤᱭᱟ᱾ ᱵᱷᱮᱠᱥᱤᱱ ᱦᱟᱛᱟᱣ ᱠᱟᱛᱮ ᱪᱮᱫ ᱞᱮᱠᱟ ᱵᱩᱡᱷᱟᱹᱜ ᱠᱟᱱᱟ? ᱦᱮᱸ? ᱵᱷᱮᱠᱥᱤᱱ ᱦᱟᱛᱟᱣ ᱠᱟᱛᱮ ᱪᱮᱫ ᱞᱮᱠᱟ ᱵᱩᱡᱷᱟᱹᱜ ᱠᱟᱱᱟ? ᱴᱷᱤᱠ ᱜᱮ᱾ ᱴᱷᱤᱠ ᱜᱮ᱾ ᱟᱵᱮᱱ ᱪᱮᱫ ᱞᱮᱠᱟ ᱵᱮᱱ ᱵᱩᱡᱷᱟᱹᱣ ᱮᱫᱟ? ᱟᱹᱞᱤᱧ ᱫᱚ ᱚᱱᱮ ᱜᱮ ᱦᱟᱹᱥᱩ ᱠᱮᱫ ᱞᱤᱧᱟ᱾ ᱵᱚᱦᱩᱛ ᱦᱟᱹᱥᱩ ᱠᱟᱱᱟ᱾ ᱟᱨ ᱦᱟᱱᱮ ᱦᱟᱱᱛᱮ ᱠᱚ ᱵᱷᱮᱠᱥᱤᱱᱮᱥᱚᱱ ᱮᱫᱟ, ᱟᱨ ᱥᱮᱱᱴᱟᱨ, ᱦᱟᱱᱮ ᱵᱷᱮᱠᱥᱤᱱᱮᱥᱚᱱ ᱥᱮᱱᱴᱟᱨ ᱥᱮᱫ ᱤᱧ ᱩᱫᱩᱜ ᱟᱠᱚ ᱠᱟᱱᱟ ᱦᱟᱸᱜ᱾ ᱜᱤᱫᱟᱹᱨ ᱠᱚ ᱠᱷᱮᱞᱳᱜ ᱠᱚ ᱩᱫᱩᱜ ᱠᱟᱱᱟ᱾ ᱟᱨ 10ᱴᱟ᱾ ᱱᱩᱠᱩ ᱱᱚᱣᱟ ᱠᱚᱨᱮ ᱫᱚ ᱢᱮᱱᱟᱜ ᱠᱚᱣᱟ ᱥᱩᱭ ᱦᱟᱛᱟᱣ ᱦᱚᱲ᱾ ᱱᱩᱠᱩ ᱥᱩᱭᱮᱢ ᱦᱟᱛᱟᱣ ᱠᱮᱫᱟ? ᱛᱤᱨᱮᱢ ᱦᱟᱛᱟᱣᱟ? ᱤᱧ ᱦᱟᱛᱟᱣ ᱠᱤᱫᱟᱹᱧ ᱱᱚᱜᱼᱚᱭ᱾ ᱰᱷᱮᱨ ᱜᱮ ᱦᱟᱹᱥᱩ ᱠᱟᱱᱟ? ᱵᱟᱝ ᱛᱚ, ᱢᱩᱡ ᱦᱚᱸᱠᱚ ᱰᱷᱮᱨ ᱠᱚ ᱦᱟᱹᱥᱩ ᱦᱚᱪᱚ ᱠᱟᱱᱟ᱾ ᱟᱞᱚᱢ ᱜᱷᱟᱥᱟᱣᱟ, ᱜᱷᱟᱥᱟᱣ ᱟᱞᱚᱢ ᱜᱷᱟᱥᱟᱣᱟ᱾ ᱦᱮᱸ, ᱪᱤᱠᱟᱹᱜ ᱪᱚᱝ᱾ ᱧᱮᱞᱮᱫ ᱠᱚᱣᱟᱹᱧ ᱰᱷᱮᱨ ᱦᱚᱲ ᱱᱚᱝᱠᱟᱭ ᱫᱟᱠᱚ᱾ ᱦᱮᱸ, ᱪᱟᱵᱟᱭᱮᱱᱟ᱾ ᱤᱧ ᱛᱚ ᱥᱮᱱ ᱠᱟᱛᱮ ᱤᱧ ᱠᱟᱹᱢᱤ ᱞᱮᱫᱟ ᱥᱮ ᱛᱚ ᱵᱟᱫ ᱨᱮ ᱨᱩᱣᱟᱹᱲ ᱱᱟᱯᱮ᱾ ᱚᱱᱟ ᱚᱲᱟᱜ ᱵᱷᱤᱛᱨᱤ ᱨᱮ ᱵᱷᱮᱠᱥᱤᱱ ᱨᱮᱭᱟᱜ ᱚᱱᱞᱟᱭᱤᱱ ᱮ ᱪᱟᱲᱦᱟᱣ ᱮᱫᱟ, ᱢᱤᱫᱴᱮᱡ ᱢᱮᱱᱟᱭᱟ᱾ ᱱᱚᱜᱼᱚᱭ ᱱᱚᱣᱟ ᱠᱚᱨᱮ ᱵᱷᱮᱠᱥᱤᱱ ᱦᱟᱛᱟᱣ ᱠᱟᱛᱮ ᱥᱟᱱᱟᱢ ᱠᱚ ᱚᱰᱚᱝᱚᱜ ᱠᱟᱱᱟ ᱢᱮᱞᱟ ᱨᱮ᱾ ᱛᱚᱵᱮ ᱵᱷᱮᱠᱥᱤᱱ ᱦᱟᱛᱟᱣ ᱠᱟᱛᱮ ᱢᱚᱡᱟ ᱵᱮᱱ ᱵᱩᱡᱷᱟᱹᱣ ᱠᱮᱫᱟ ᱥᱮ ᱵᱟᱝ? ᱦᱮᱸ? ᱞᱟᱦᱟ ᱛᱮᱫᱚ ᱯᱩᱨᱟᱹ ᱞᱤᱧ ᱨᱩᱣᱟᱹᱭᱮᱱᱟ᱾ ᱥᱟᱱᱟᱢ ᱵᱷᱮᱠᱥᱤᱱ ᱦᱟᱛᱟᱣ ᱦᱚᱲ ᱠᱟᱱᱟ ᱠᱚ ᱦᱟᱱᱛᱮ ᱫᱚ᱾ ᱚᱸᱰᱮ ᱵᱷᱮᱠᱥᱤᱱ ᱥᱮᱱᱴᱟᱨ, ᱡᱚᱞᱫᱤ ᱡᱚᱞᱫᱤ ᱦᱤᱡᱩᱜ ᱯᱮ᱾ ᱟᱝᱜᱟᱱᱵᱟᱲᱤ ᱠᱮᱱᱫᱨᱚ ᱢᱮᱞᱟ᱾ ᱩᱱᱤ ᱵᱷᱮᱠᱥᱤᱱ ᱦᱟᱛᱟᱣ ᱠᱟᱫᱟ, ᱦᱤᱡᱩᱜ ᱠᱟᱱᱟ ᱱᱚᱛᱮ᱾ ᱜᱟᱛᱮ ᱠᱚ, ᱛᱮᱦᱮᱧ ᱥᱮᱠᱮᱱᱰ ᱰᱳᱡᱽ ᱤᱧ ᱦᱟᱛᱟᱣ ᱠᱟᱛᱮ ᱦᱮᱡ ᱟᱠᱟᱱᱟ᱾ ᱟᱜᱽᱞᱟ ᱰᱳᱡᱽ ᱤᱧ ᱦᱟᱛᱟᱣ ᱞᱮᱫᱟ ᱭᱟᱱᱤ 84 ᱫᱤᱱ ᱯᱟᱦᱞᱮ᱾ ᱭᱟᱱᱤ ᱠᱳᱵᱷᱤᱥᱤᱞᱰ ᱡᱩᱫᱤᱢ ᱦᱟᱛᱟᱣ ᱠᱟᱫᱟ, ᱛᱚ ᱟᱢ ᱦᱟᱛᱟᱣ ᱠᱟᱛᱮ 84 ᱫᱤᱱ ᱵᱟᱫ ᱟᱢ ᱠᱳᱵᱷᱤᱥᱤᱞᱰ ᱨᱮᱭᱟᱜ ᱵᱷᱮᱠᱥᱤᱱ ᱮᱢ ᱦᱟᱛᱟᱣ ᱫᱟᱲᱮᱭᱟᱜᱼᱟ᱾ ᱟᱨ ᱚᱸᱰᱮ ᱟᱢᱟᱜ ᱥᱟᱨᱴᱤᱯᱷᱤᱠᱮᱴ ᱨᱮ ᱩᱫᱩᱜ ᱟᱢ ᱠᱟᱱᱟ ᱠᱤ ᱛᱤᱱᱟᱹᱜ ᱛᱟᱹᱨᱤᱠᱷ ᱠᱷᱚᱱ ᱛᱤᱱᱟᱹᱜ ᱛᱟᱹᱨᱤᱠᱷ ᱫᱷᱟᱹᱵᱤᱡ ᱟᱢ ᱵᱷᱮᱠᱥᱤᱱᱮᱥᱚᱱ ᱪᱟᱹᱦᱤ᱾ ᱛᱚ ᱡᱩᱫᱤ ᱟᱯᱮ ᱠᱚ ᱯᱷᱟᱥᱴ ᱰᱳᱡᱽ ᱯᱮ ᱦᱟᱛᱟᱣ ᱠᱟᱫᱟ, ᱟᱥᱟᱭᱮᱫᱟᱹᱧ ᱠᱤ ᱟᱯᱮ ᱚᱱᱟ ᱯᱷᱟᱥᱴ ᱰᱳᱡᱽ ᱥᱟᱨᱴᱤᱯᱷᱤᱠᱮᱴ ᱟᱫᱷᱟᱨᱤᱛ ᱟᱯᱮ ᱧᱮᱞ ᱫᱟᱲᱮᱭᱟᱜᱼᱟ ᱯᱮ ᱛᱤᱥ ᱤᱧ ᱦᱟᱛᱟᱣ ᱠᱟᱫᱟ, ᱛᱤᱥ ᱵᱟᱝ᱾ ᱚᱱᱟ ᱟᱫᱷᱟᱨᱤᱛ ᱟᱯᱮ ᱵᱷᱮᱠᱥᱤᱱ ᱦᱟᱛᱟᱣ ᱠᱟᱛᱮ 84 ᱫᱤᱱ ᱵᱟᱫ ᱡᱟᱦᱟᱸ ᱨᱮᱜᱮ ᱯᱮ ᱪᱟᱞᱟᱜᱼᱟ, ᱛᱚ ᱟᱯᱮ ᱵᱷᱮᱠᱥᱤᱱ ᱚᱴᱳᱢᱮᱴᱤᱠ ᱮᱢᱟ ᱯᱮᱭᱟ᱾ ᱚᱱᱟᱛᱮᱧ ᱜᱟᱛᱮ ᱠᱚᱧ ᱟᱥᱟᱜ ᱠᱟᱱᱟ ᱠᱤ ᱟᱯᱮ ᱦᱚᱸ ᱯᱷᱟᱥᱴ ᱰᱳᱡᱽ ᱡᱩᱫᱤ ᱯᱮ ᱦᱟᱛᱟᱣ ᱠᱟᱫᱟ, ᱡᱩᱫᱤ 84 ᱫᱤᱱ ᱦᱩᱭ ᱟᱠᱟᱱ ᱛᱟᱯᱮ ᱠᱷᱟᱡ ᱫᱚ ᱟᱯᱮ ᱪᱟᱞᱟᱜ ᱯᱮ ᱡᱟᱦᱟᱸ ᱨᱮᱜᱮ ᱵᱷᱮᱠᱥᱤᱱ ᱥᱮᱱᱴᱟᱨ ᱞᱟᱜᱟᱜ ᱠᱟᱱᱟ, ᱟᱨ ᱚᱸᱰᱮ ᱪᱟᱞᱟᱣ ᱠᱟᱛᱮ ᱟᱯᱮ ᱠᱳᱵᱷᱤᱥᱤᱞᱰ ᱨᱮᱭᱟᱜ ᱥᱮᱠᱮᱱᱰ ᱰᱳᱡᱽ ᱦᱟᱛᱟᱣ ᱯᱮ᱾ ᱦᱟᱞᱟᱸᱠᱤ ᱱᱚᱣᱟ ᱢᱤᱫᱴᱮᱡ ᱟᱯᱮ ᱥᱟᱨᱴᱤᱯᱷᱤᱠᱮᱴ ᱞᱮᱠᱟ ᱵᱮᱱᱟᱜᱼᱟ ᱥᱚᱨᱠᱟᱨᱟᱜ ᱱᱤᱭᱚᱢ ᱠᱟᱹᱱᱩᱱ ᱯᱷᱚᱞᱳ ᱪᱟᱹᱦᱤ, ᱵᱟᱠᱷᱟᱡ ᱠᱳᱨᱴ ᱠᱟᱪᱟᱦᱟᱨᱤ, ᱥᱠᱩᱞ, ᱮᱭᱥᱟ ᱮᱭᱥᱟ ᱵᱚᱦᱩᱛ ᱡᱟᱭᱜᱟ ᱨᱮ ᱟᱢ ᱮᱥᱮᱫ ᱤᱫᱤ ᱢᱮᱭᱟ᱾ ᱟᱨ ᱚᱱᱟ ᱡᱩᱫᱤ ᱟᱢ ᱠᱚᱢᱯᱞᱤᱴ ᱛᱟᱦᱮᱱ ᱛᱟᱢᱟ, ᱛᱚ ᱟᱢ ᱡᱟᱭᱜᱟ ᱡᱟᱭᱜᱟ ᱨᱮ ᱴᱷᱤᱠᱮ ᱵᱟᱝ ᱴᱷᱤᱠᱮᱜᱚᱜᱼᱟ, ᱠᱚᱢᱯᱞᱤᱴ ᱛᱟᱦᱮᱱ ᱛᱟᱢ ᱠᱷᱟᱡ᱾ ᱜᱟᱛᱮ ᱠᱚ, ᱤᱧ ᱟᱥᱟᱭᱮᱫᱟᱹᱧ ᱠᱤ ᱟᱯᱮ ᱯᱷᱟᱥᱴ ᱰᱳᱡᱽ ᱯᱮ ᱦᱟᱛᱟᱣ ᱠᱟᱛᱮ 84 ᱫᱤᱱ ᱦᱩᱭ ᱟᱠᱟᱱ ᱛᱟᱯᱮ ᱠᱷᱟᱡ ᱟᱯᱮ ᱱᱤᱦᱟᱹᱛᱤ ᱪᱟᱞᱟᱜ ᱯᱮ ᱟᱨ ᱥᱮᱠᱮᱱᱰ ᱰᱳᱡᱽ ᱦᱟᱛᱟᱣ ᱯᱮ᱾ ᱟᱨ ᱠᱳᱵᱷᱮᱠᱥᱤᱱ ᱣᱟᱞᱟ ᱫᱚ ᱟᱞᱟᱜᱽ ᱨᱩᱞ ᱢᱮᱱᱟᱜᱼᱟ, ᱚᱱᱟ ᱫᱚ ᱡᱚᱞᱫᱤ ᱡᱚᱞᱫᱤ ᱜᱮ ᱭᱟᱱᱤ ᱯᱮ ᱰᱳᱡᱽ ᱠᱩᱲᱟᱣ ᱦᱩᱭᱩᱜ ᱛᱟᱢᱟ᱾ ᱟᱨ ᱠᱳᱵᱷᱤᱥᱤᱞᱰ ᱣᱟᱞᱟ ᱫᱚ ᱵᱟᱨ ᱰᱳᱡᱽ ᱜᱮ᱾ ᱟᱢ ᱵᱟᱨ ᱰᱳᱡᱽ ᱮᱢ ᱦᱟᱛᱟᱣ ᱠᱮᱫᱟ ᱛᱚ ᱟᱢ ᱠᱚᱢᱯᱞᱤᱴ ᱮᱱ ᱛᱟᱢᱟ, ᱟᱨ ᱠᱳᱵᱷᱤᱥᱤᱞᱰ ᱢᱤᱫᱴᱮᱡ ᱥᱟᱨᱴᱤᱯᱷᱤᱠᱮᱴ ᱚᱱᱟ ᱵᱮᱱᱟᱜ ᱛᱟᱢᱟ, ᱪᱷᱳᱴᱟ ᱢᱳᱴᱟ ᱟᱫᱷᱟᱨ ᱠᱟᱨᱰ ᱞᱮᱠᱟᱢ ᱵᱮᱱᱟᱜᱼᱟ᱾ ᱟᱯᱱᱟᱨ ᱡᱟᱦᱟᱸ ᱨᱮ ᱠᱮᱯᱷᱮ ᱥᱮᱱᱴᱟᱨ ᱢᱮᱱᱟᱜᱼᱟ, ᱡᱟᱦᱟᱸ ᱰᱤᱡᱤᱴᱟᱞ ᱥᱮᱱᱴᱟᱨ ᱢᱮᱱᱟᱜᱼᱟ, ᱚᱸᱰᱮ ᱠᱷᱚᱡ ᱯᱮ ᱵᱮᱱᱟᱣ ᱫᱟᱲᱮᱭᱟᱜᱼᱟ᱾ ᱢᱟ ᱛᱚᱵᱮ ᱠᱷᱟᱱ ᱟᱥᱟᱭᱮᱫᱟᱹᱧ ᱱᱚᱣᱟ ᱵᱷᱤᱰᱤᱭᱳ ᱧᱮᱞ ᱠᱟᱛᱮ ᱟᱯᱮ ᱥᱮᱠᱮᱱᱰ ᱰᱳᱡᱽ ᱞᱟᱹᱜᱤᱫ ᱱᱤᱦᱟᱹᱛᱤ ᱯᱮ ᱪᱟᱞᱟᱜᱼᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱵᱷᱤᱰᱤᱭᱳ ᱞᱟᱭᱤᱠ ᱛᱟᱵᱚᱱ ᱯᱮ, ᱟᱨ ᱠᱩᱥᱤᱭᱟᱜ ᱠᱷᱟᱱ ᱛᱷᱚᱲᱟ ᱠᱚᱢᱮᱱᱴ ᱨᱮ ᱞᱟᱹᱭ ᱯᱮ, ᱵᱮᱥᱤ ᱠᱚᱯᱮ ᱦᱟᱛᱟᱣ ᱠᱟᱫᱟ ᱥᱮ ᱵᱟᱝ᱾ ᱟᱨ ᱡᱩᱫᱤ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱫᱚᱦᱚ ᱠᱟᱹᱛᱤᱧ ᱯᱮ, ᱠᱟᱦᱮ ᱠᱤ ᱤᱧᱟᱹᱜ ᱪᱮᱱᱮᱞ ᱫᱚ ᱴᱮᱠᱱᱤᱠᱮᱞ ᱵᱟᱨᱮᱛᱮ ᱴᱮᱠ ᱵᱷᱤᱰᱤᱭᱳ ᱞᱟᱹᱭᱛᱮᱧ ᱦᱤᱡᱩᱜ ᱠᱟᱱᱟ᱾ ᱟᱨ ᱚᱱᱟᱨᱮ ᱠᱩᱪ ᱮᱥᱮ ᱴᱮᱠᱱᱤᱠᱮᱞ ᱞᱟᱹᱭᱟ ᱠᱤ ᱠᱩᱪ ᱫᱚ ᱵᱮᱥ ᱜᱮ ᱛᱟᱦᱮᱱ ᱠᱟᱱᱟ᱾ ᱡᱮᱭᱥᱮ ᱠᱤ ᱟᱹᱞᱤᱧ ᱱᱚᱣᱟ ᱨᱮᱞᱤᱧ ᱞᱟᱹᱭ ᱞᱮᱫᱟ ᱠᱤ ᱠᱳᱵᱷᱤᱥᱤᱞᱰ ᱨᱮ ᱵᱷᱮᱠᱥᱤᱱ ᱪᱮᱫ ᱞᱮᱠᱟᱛᱮ ᱵᱟᱱᱟᱣᱟ, ᱥᱟᱨᱴᱤᱯᱷᱤᱠᱮᱴ ᱪᱮᱫ ᱞᱮᱠᱟᱛᱮ ᱵᱚᱱ ᱰᱟᱣᱩᱱᱞᱳᱰᱟ, ᱚᱱᱟ ᱵᱟᱨᱮ ᱛᱮᱞᱤᱧ ᱞᱟᱹᱭ ᱞᱮᱫ ᱜᱮᱭᱟ᱾ ᱞᱮᱠᱤᱱ ᱚᱱᱠᱟᱜᱮ ᱟᱜᱽᱞᱟ ᱵᱷᱤᱰᱤᱭᱳ ᱡᱚᱵ ᱦᱤᱡᱩᱜ ᱛᱟᱹᱞᱤᱧᱟ, ᱛᱚ ᱴᱮᱠ ᱵᱟᱨᱮ ᱛᱮᱜᱮ ᱦᱤᱡᱩᱜᱼᱟ᱾ ᱟᱨ ᱠᱟᱵᱷᱤ ᱠᱟᱵᱷᱤ ᱱᱚᱣᱟ ᱪᱮᱱᱮᱞ ᱨᱮ ᱱᱚᱝᱠᱟ ᱵᱞᱚᱜ ᱵᱷᱤᱰᱤᱭᱳ ᱞᱟᱹᱭ ᱛᱮᱞᱤᱧ ᱦᱤᱡᱩᱜᱼᱟ᱾ ᱢᱟ ᱛᱚᱵᱮ ᱠᱷᱟᱱ ᱵᱷᱤᱰᱤᱭᱳ ᱫᱚ ᱞᱟᱭᱤᱠ ᱠᱟᱛᱟᱞᱤᱧ ᱯᱮ᱾ ᱛᱚᱵ ᱛᱚᱠ ᱡᱚᱦᱟᱨ, ᱡᱟᱭ ᱦᱤᱱᱫ᱾